ᱦᱚᱦᱚᱣᱟᱹᱧ ᱠᱟᱱᱟ ᱛᱮᱧᱟᱝ ᱛᱮᱧᱟᱝ ᱱᱚᱣᱟ ᱴᱟᱴᱠᱟ ᱦᱚᱨ ᱨᱮ? ᱚ, ᱡᱷᱟᱹᱨᱤ, ᱚᱠᱟᱢ ᱪᱟᱞᱟᱣ ᱞᱮᱱᱟ? ᱤᱧ ᱫᱚ ᱞᱮᱫᱟᱧ ᱪᱟᱞᱟᱣ ᱞᱮᱱᱟ ᱰᱤᱞᱟᱨ ᱯᱟᱹᱧᱪᱤᱢ ᱛᱮᱧᱟᱝ, ᱟᱨ ᱟᱢ ᱫᱚ ᱚᱠᱟᱛᱮᱢ ᱪᱟᱞᱟᱜ ᱠᱟᱱᱟ? ᱚ, ᱡᱷᱟᱹᱨᱤ, ᱚᱱᱟ ᱠᱟᱢᱟᱨ ᱚᱲᱟᱜ ᱥᱮᱫ ᱨᱮ ᱜᱚᱡᱟ ᱠᱚᱧ ᱯᱟᱸᱡᱟ ᱦᱚᱪᱚᱭᱮᱫᱼᱟ, ᱚᱱᱟ ᱞᱟᱴᱟ ᱥᱮᱫ ᱨᱮ ᱠᱟᱹᱢᱤ ᱦᱩᱭᱩᱜ ᱠᱟᱱᱟ᱾ ᱛᱮᱧᱟᱝ, ᱚᱠᱟ ᱞᱟᱴᱟ ᱠᱚᱨᱮ ᱯᱮ ᱠᱟᱹᱢᱤ ᱦᱚᱪᱚᱭᱮᱫᱼᱟ, ᱚᱠᱟ ᱞᱟᱴᱟ ᱯᱟᱴᱟ? ᱡᱷᱟᱹᱨᱤ, ᱤᱧᱟᱹᱜ ᱠᱟᱨᱵᱟᱨ ᱛᱚᱢ ᱵᱟᱲᱟᱭᱟ, ᱢᱚᱴᱟ ᱠᱟᱨᱵᱟᱨ᱾ ᱪᱤ ᱛᱮᱧᱟᱝ, ᱟᱢᱟᱜ ᱡᱮ ᱛᱤᱱᱟᱹᱜ ᱢᱚᱴᱟᱦᱟ, ᱚᱱᱟ ᱜᱚᱞᱜᱚᱯᱯᱟ ᱡᱚᱡᱚ ᱨᱟᱥᱮ ᱜᱮᱢ ᱠᱟᱨᱵᱟᱨᱟ? ᱱᱮᱛᱟᱨ ᱫᱚ ᱡᱚᱡᱚ ᱨᱟᱥᱮ ᱜᱚᱞᱜᱚᱯᱯᱟ ᱟᱹᱠᱷᱨᱤᱧ ᱫᱚᱧ ᱵᱟᱹᱜᱤ ᱠᱮᱜᱼᱟ᱾ ᱱᱮᱛᱟᱨ ᱫᱚ ᱢᱚᱴᱟ ᱢᱚᱴᱟᱧ ᱠᱟᱨᱵᱟᱨ ᱠᱟᱱᱟ᱾ ᱚᱱᱟ ᱞᱟᱴᱟ ᱥᱮᱫ ᱨᱮ ᱞᱮᱵᱟᱨ ᱠᱚᱧ ᱠᱟᱹᱢᱤ ᱦᱚᱪᱚᱭᱮᱫ ᱠᱚᱣᱟ, ᱫᱟᱨᱮᱧ ᱜᱮᱫ ᱦᱚᱪᱚᱭᱮᱫ ᱠᱚᱣᱟ᱾ ᱚᱱᱟ ᱞᱟᱹᱜᱤᱫ ᱛᱮ ᱠᱟᱢᱟᱨ ᱚᱲᱟᱜ ᱪᱷᱤᱱᱤ ᱯᱟᱸᱡᱟᱧ ᱪᱟᱞᱟᱣ ᱞᱮᱱᱟ᱾ ᱚ ᱛᱮᱧᱟᱝ, ᱱᱮᱛᱟᱨ ᱫᱚ ᱛᱚᱵᱮ ᱜᱚᱞᱜᱚᱯᱯᱟ ᱡᱚᱡᱚ ᱨᱟᱥᱮ ᱫᱚᱢ ᱵᱟᱹᱜᱤ ᱠᱮᱜᱼᱟ? ᱦᱳᱭ, ᱱᱮᱛᱟᱨ ᱫᱚᱢ ᱴᱷᱤᱠᱟᱹᱫᱟᱨ ᱮᱱᱟ᱾ ᱟᱨ ᱛᱚᱵᱮ ᱥᱟᱭᱠᱮᱞ ᱛᱮᱜᱮᱢ ᱛᱟᱲᱟᱢ ᱵᱟᱲᱟᱭᱮᱫᱼᱟ, ᱮᱱᱠᱷᱟᱱ ᱜᱟᱹᱰᱤ ᱠᱤᱨᱤᱧ ᱢᱮ᱾ ᱮ ᱡᱷᱟᱹᱨᱤ, ᱥᱟᱭᱠᱮᱞ ᱛᱮᱫᱚ ᱵᱟᱹᱧ ᱛᱟᱲᱟᱢ ᱵᱟᱲᱟᱭᱮᱫᱼᱟ, ᱫᱮᱡ ᱠᱟᱛᱮ ᱜᱤᱧ ᱫᱟᱬᱟ ᱵᱟᱲᱟᱭᱮᱫᱼᱟ᱾ ᱵᱚᱴᱵᱩᱴᱤ ᱫᱚ ᱵᱟᱢ ᱠᱤᱨᱤᱧ ᱡᱚᱝ ᱠᱟᱱᱟ, ᱟᱨᱟᱢ ᱥᱮ ᱫᱩᱲᱩᱵ ᱠᱟᱛᱮᱢ ᱪᱟᱞᱟᱣ ᱵᱟᱲᱟᱜᱼᱟ᱾ ᱢᱚᱴᱚᱨ ᱥᱟᱭᱠᱮᱞ ᱦᱚᱸ ᱢᱚᱱᱮ ᱫᱚ ᱢᱮᱱᱟᱜ ᱜᱮᱭᱟ, ᱵᱟᱹᱭ ᱵᱟᱹᱭ ᱛᱮ, ᱢᱤᱫ ᱫᱷᱟᱣ ᱛᱮᱫᱚ ᱵᱟᱝ ᱜᱟᱱᱚᱜᱼᱟ᱾ ᱟᱪᱪᱷᱟ ᱛᱮᱧᱟᱝ, ᱚᱱᱟ ᱠᱚᱫᱚ ᱴᱷᱤᱠ ᱜᱮᱭᱟ᱾ ᱟᱫᱚ ᱤᱧ ᱫᱟᱹᱭ ᱛᱟᱠᱚ ᱫᱚ ᱪᱮᱫ ᱠᱚᱠᱚ ᱪᱤᱠᱟᱹ ᱵᱟᱲᱟᱭᱮᱫᱼᱟ? ᱟᱢ ᱫᱟᱹᱭ ᱛᱟᱠᱚ ᱪᱮᱫ ᱠᱚᱠᱚ ᱪᱤᱠᱟᱹᱭᱮᱫᱼᱟ? ᱚᱲᱟᱜ ᱠᱚᱨᱮ ᱜᱮ ᱢᱮᱱᱟᱜ ᱠᱚᱣᱟ ᱟᱨ ᱱᱟᱯᱟᱭ ᱜᱮ ᱢᱮᱱᱟᱜ ᱠᱚᱣᱟ ᱩᱱᱠᱩ ᱠᱚᱦᱚᱸ᱾ ᱟᱪᱪᱷᱟ ᱡᱷᱟᱹᱨᱤ, ᱪᱮᱫ ᱞᱮᱠᱟ ᱟᱹᱵᱤᱱ ᱫᱚ? ᱟᱹᱞᱤᱧ ᱫᱚ ᱛᱮᱧᱟᱝ ᱪᱮᱫ ᱮᱢ ᱞᱟᱹᱭᱟ, ᱵᱮᱥ ᱦᱚᱸ ᱵᱮᱥ ᱜᱮ ᱟᱨ ᱵᱟᱠᱷᱟᱱ ᱫᱚ ᱟᱹᱰᱤ ᱠᱷᱟᱨᱟᱯ ᱜᱮ ᱢᱮᱱᱟᱜ ᱞᱤᱧᱟ ᱟᱹᱞᱤᱧ ᱫᱚ᱾ ᱪᱮᱫ ᱮᱢ ᱞᱟᱹᱭᱟ, ᱥᱟᱲᱜᱮ ᱢᱮ ᱛᱟᱦᱮᱸ ᱡᱚᱦᱚᱜ ᱢᱟ ᱵᱮᱥ ᱜᱤᱧ ᱛᱟᱦᱮᱸ ᱞᱮᱱᱟ, ᱟᱨ ᱱᱤᱛᱚᱜ ᱢᱟ ᱪᱮᱫ ᱮᱢ ᱞᱟᱹᱭᱟ, ᱮᱠᱞᱟ ᱱᱚᱜᱼᱚ ᱱᱚᱝᱠᱟ ᱦᱚᱨᱚᱵᱚᱨᱚ, ᱟᱨ ᱪᱮᱫ ᱤᱧ ᱞᱟᱹᱭ ᱟᱢᱟ ᱟᱨ᱾ ᱛᱮᱦᱮᱧ ᱜᱟᱯᱟ ᱢᱟ ᱛᱮᱧᱟᱝ ᱵᱟᱹᱫᱽ ᱠᱟᱹᱢᱤ ᱦᱚᱸ ᱪᱟᱵᱟ ᱡᱟᱨᱣᱟᱭᱮᱱᱟ, ᱮᱱᱠᱷᱟᱱ ᱚᱲᱟᱜ ᱨᱮᱜᱮ ᱢᱤᱱᱟᱹᱧᱟ᱾ ᱮᱱᱠᱷᱟᱱ ᱞᱟᱹᱭᱟᱹᱧ ᱦᱟᱯᱮ ᱛᱚᱵᱮ ᱰᱤᱞᱟᱨ ᱥᱮᱫ ᱤᱧ ᱪᱟᱞᱟᱣ ᱦᱤᱡᱩᱜᱼᱟ, ᱪᱟᱣᱞᱮ ᱨᱩᱢ ᱪᱷᱟᱰᱟᱣ ᱜᱮ᱾ ᱚᱸᱰᱮ ᱦᱚᱸ ᱯᱟᱧᱪᱤᱢ ᱟᱹᱰᱤ ᱜᱷᱟᱹᱲᱤ ᱜᱟᱱ ᱜᱮ ᱵᱟᱝ ᱜᱟᱱᱚᱜ ᱠᱟᱱᱟ᱾ ᱛᱚᱵᱮ ᱵᱟᱝ ᱜᱟᱱᱚᱜ ᱠᱟᱱᱟ? ᱵᱟᱝ ᱜᱟᱱᱚᱜ ᱠᱟᱱᱟ ᱛᱮᱧᱟᱝ, ᱟᱹᱰᱤ ᱜᱷᱟᱹᱲᱤᱡ ᱮ ᱚᱛᱟ ᱦᱚᱪᱚ ᱠᱤᱫᱤᱧᱟ, ᱟᱹᱰᱤ ᱜᱷᱟᱹᱲᱤᱡ ᱚᱛᱟ ᱚᱛᱟ ᱛᱮᱧ ᱠᱟᱹᱴᱩᱵ ᱠᱚ ᱦᱟᱹᱥᱩ ᱪᱟᱵᱟ ᱠᱤᱫᱤᱧᱟ᱾ ᱢᱤᱛᱟᱹᱧ ᱠᱟᱱᱟᱭ ᱞᱮᱸᱡᱮᱨ ᱟᱠᱟᱱᱟ, ᱡᱚᱫ ᱢᱮ, ᱟᱨᱤᱧ ᱡᱚᱫ ᱠᱮᱜᱼᱟ, ᱤᱧ ᱚᱛᱟ ᱠᱮᱜᱼᱟ ᱟᱹᱰᱤ ᱜᱷᱟᱹᱲᱤᱡ᱾ ᱛᱚᱵᱮ ᱪᱟᱣᱞᱮ ᱠᱷᱟᱱ ᱫᱚ? ᱛᱮᱦᱮᱧ ᱫᱚ ᱵᱟᱭ ᱮᱢᱚᱜᱼᱟ, ᱞᱟᱹᱭ ᱫᱟ ᱜᱟᱯᱟ᱾ ᱛᱚᱵᱮ ᱪᱮᱫ ᱠᱚᱫᱚ ᱵᱤᱱ ᱡᱚᱢ ᱵᱟᱲᱟᱭᱮᱫᱼᱟ ᱟᱫᱚ? ᱟᱨ ᱦᱟᱱᱮ ᱥᱟᱲᱜᱮᱢ ᱛᱟᱦᱮᱱ ᱥᱚᱢᱚᱭ ᱜᱮᱞᱤᱧ ᱰᱤᱞᱤ ᱵᱟᱱᱫᱤ ᱞᱮᱜᱼᱟ, ᱚᱱᱟ ᱠᱚᱦᱚᱸ ᱪᱟᱵᱟᱭᱮᱱᱟ᱾ ᱟᱨ ᱤᱱᱠᱟᱹ ᱠᱟᱛᱮ ᱜᱮ ᱦᱟᱸᱰᱮ ᱱᱟᱰᱮ ᱠᱷᱚᱱ ᱟᱹᱜᱩ ᱠᱟᱛᱮ ᱜᱮᱞᱤᱧ ᱡᱚᱢ ᱵᱟᱲᱟᱭᱮᱫᱼᱟ᱾ ᱟᱨ ᱤᱧ ᱪᱤᱠᱟᱹᱭᱟ, ᱮᱠᱞᱟ ᱛᱮ ᱪᱮᱫ ᱤᱧ ᱪᱤᱠᱟᱹᱭᱟ ᱱᱤᱛᱚᱜ? ᱛᱚᱵᱮ ᱟᱹᱰᱤ ᱵᱤᱱ ᱡᱟᱞᱟᱭᱮᱱᱟ? ᱡᱟᱞᱟᱜ ᱠᱟᱱ ᱜᱮᱭᱟᱞᱤᱧ ᱛᱮᱧᱟᱝ, ᱟᱨ ᱪᱮᱫ ᱮᱢ ᱞᱟᱹᱭᱟ, ᱱᱚᱣᱟ ᱡᱟᱹᱯᱩᱫ ᱨᱮ ᱚᱲᱟᱜ ᱠᱚᱦᱚᱸ ᱡᱚᱨᱚᱜ ᱠᱟᱱᱟ, ᱵᱩᱥᱩᱵ ᱚᱲᱟᱜ ᱫᱚ ᱫᱚᱢᱮ ᱦᱟᱫ ᱦᱟᱫ ᱡᱚᱨᱚᱜ ᱠᱟᱱᱟ᱾ ᱟᱨ ᱵᱮᱴᱟ ᱦᱚᱸᱧ ᱦᱩᱰᱤᱧ ᱜᱮᱭᱟ, ᱪᱮᱫ ᱞᱮᱠᱟᱨᱤᱧ ᱢᱮᱛᱟᱭᱟ, ᱟᱨ ᱟᱹᱪᱩ ᱠᱚᱦᱚᱸ ᱵᱟᱠᱚ ᱧᱟᱢᱚᱜ ᱠᱟᱱᱟ᱾ ᱟᱨ ᱟᱹᱪᱩ ᱠᱚᱦᱚᱸ ᱵᱩᱥᱩᱵ ᱢᱟ ᱱᱮᱛᱟᱨ ᱢᱟᱠᱚ ᱵᱟᱝᱟᱜ ᱠᱟᱱᱟ, ᱴᱟᱹᱞᱤ ᱚᱲᱟᱜ᱾ ᱵᱩᱥᱩᱵ ᱚᱠᱟ ᱨᱮᱞᱤᱧ ᱧᱟᱢᱟ? ᱦᱩᱲᱩ ᱦᱚᱸᱛᱚ ᱠᱚᱢ ᱜᱮᱞᱤᱧ ᱪᱟᱥ ᱟᱠᱟᱫ ᱫᱤᱱ ᱠᱟᱞᱚᱢ ᱢᱟ᱾ ᱟᱨ ᱱᱚᱜᱼᱚᱭ ᱥᱟᱰᱜᱮᱢ ᱜᱚᱛᱚ ᱠᱟᱛᱮ ᱢᱟ 6-7 ᱵᱚᱪᱷᱚᱨ ᱜᱮ ᱦᱩᱭᱩᱜ ᱠᱟᱱᱟ᱾ ᱚᱱᱟ ᱦᱚᱸ ᱠᱟᱛᱷᱟ ᱠᱟᱱ ᱜᱮᱭᱟ᱾ ᱡᱟᱦᱟᱸᱭ ᱠᱚᱲᱟ ᱜᱤᱫᱽᱨᱟᱹ ᱠᱚ ᱵᱟᱢ ᱢᱮᱛᱟᱦᱟᱫ ᱠᱚᱣᱟ, ᱵᱟᱨᱭᱟ ᱯᱮᱭᱟ ᱜᱟᱱ ᱵᱩᱥᱩᱵ ᱨᱟᱠᱟᱵᱟᱜ ᱯᱮ? ᱱᱮᱛᱟᱨ ᱫᱚ ᱛᱮᱧᱟᱝ ᱵᱟᱝᱟᱜ ᱟᱠᱚ, ᱱᱮᱛᱟᱨ ᱠᱚᱲᱟ ᱜᱤᱫᱽᱨᱟᱹ ᱫᱚ᱾ ᱟᱨ ᱞᱟᱹᱭᱟᱠᱚ, "ᱟᱯᱮᱭᱟᱜ ᱫᱚ ᱢᱟᱨᱮ ᱪᱟᱞ ᱠᱟᱱᱟ, ᱛᱟᱵ ᱮᱢᱟᱱᱚᱜᱼᱟ ᱞᱮ", ᱚᱱᱠᱟ ᱠᱚ ᱢᱮᱛᱟᱦᱟᱹᱧᱟ᱾ ᱟᱨ ᱪᱮᱫ ᱮᱢ ᱢᱮᱛᱟ ᱠᱚᱣᱟ ᱢᱟᱥᱮ, ᱠᱚᱲᱟ ᱜᱤᱫᱽᱨᱟᱹ? ᱵᱟᱢ ᱢᱮᱛᱟ ᱠᱚᱣᱟ, ᱵᱟᱹᱭ ᱵᱟᱹᱭ ᱛᱮᱜᱮ ᱫᱮᱡᱚᱜ ᱯᱮ, ᱯᱩᱭᱥᱟᱹ ᱦᱟᱛᱮᱫ ᱜᱮ᱾ ᱵᱟᱝᱟ ᱟᱠᱚ ᱛᱮᱧᱟᱝ, ᱯᱩᱭᱥᱟᱹ ᱦᱟᱛᱮᱫ ᱦᱚᱸ ᱞᱟᱹᱭᱟᱠᱚ, "ᱟᱯᱮᱭᱟᱜ ᱪᱟᱞ ᱫᱚ ᱠᱷᱚᱨᱚ ᱜᱮᱭᱟ, ᱜᱩᱲᱫᱟᱹᱢ ᱧᱩ ᱧᱩᱨᱟ᱾" ᱚᱱᱟ ᱫᱚᱠᱚ ᱵᱟᱝ᱾ ᱛᱮᱧᱟᱝ, ᱵᱟᱠᱷᱟᱱ ᱟᱢᱜᱮ ᱢᱤᱫ ᱫᱤᱱ ᱥᱚᱢᱚᱭ ᱠᱚ ᱧᱟᱢ ᱵᱟᱲᱟ ᱠᱟᱛᱮᱱ ᱦᱮᱡ ᱜᱚᱫᱚᱜ ᱢᱮ, ᱨᱟᱠᱟᱵ ᱵᱟᱲᱟ ᱦᱚᱴᱚᱣᱟᱜ ᱢᱮ, ᱵᱟᱭ ᱜᱟᱱᱚᱜᱼᱟ? ᱚᱱᱟ ᱢᱟ ᱴᱷᱤᱠ ᱜᱮᱭᱟ᱾ ᱟᱢ ᱫᱟᱹᱭ ᱛᱟᱦᱞᱮ ᱛᱚᱵᱮ ᱠᱟᱹᱴᱤᱡ ᱞᱤᱧ ᱜᱟᱞᱢᱟᱨᱟᱣ ᱧᱚᱜ ᱞᱮᱱ ᱜᱮ᱾ ᱱᱮᱛᱟᱨ ᱢᱟ ᱯᱷᱟᱞᱛᱩ ᱢᱟ ᱵᱮᱥᱤ ᱵᱟᱹᱧ ᱫᱟᱬᱟᱱ ᱠᱟᱱᱟ᱾ ᱦᱮᱸ᱾ ᱵᱟᱠᱷᱟᱱ ᱟᱢ ᱫᱟᱹᱭ ᱞᱟᱹᱭᱟᱭ, "ᱱᱩᱭ ᱦᱚᱲ ᱫᱚ ᱚᱠᱟ ᱠᱚ ᱥᱮᱫ ᱫᱟᱬᱟᱱᱮ ᱪᱟᱞᱟᱣ ᱮᱱᱟᱭ?" ᱟᱢ ᱫᱟᱹᱭ ᱛᱟᱦᱞᱮ ᱞᱤᱧ ᱜᱟᱞᱢᱟᱨᱟᱣ ᱞᱮᱱᱠᱷᱟᱱ ᱴᱷᱤᱠ ᱜᱮᱭᱟ, ᱛᱟᱦᱞᱮ ᱢᱤᱫ ᱫᱤᱱ ᱪᱟᱞᱟᱜ ᱟᱹᱧ᱾ ᱦᱳᱭᱛᱳ ᱥᱚᱢᱚᱭ ᱠᱚ ᱧᱟᱢ ᱵᱟᱲᱟ ᱠᱟᱛᱮ ᱦᱤᱡᱩᱜ ᱢᱮ ᱜᱮ᱾ ᱮ ᱡᱷᱟᱹᱨᱤ, ᱵᱟᱠᱷᱟᱱ ᱦᱮᱡ ᱥᱮᱱ ᱠᱚᱫᱚ ᱵᱟᱫ ᱠᱟᱜ ᱢᱮ, ᱵᱟᱠᱷᱟᱱ ᱪᱷᱩᱴᱠᱤ ᱜᱤᱧ ᱤᱫᱤ ᱢᱮᱭᱟ᱾ ᱟᱫᱚ ᱛᱮᱧᱟᱝ, ᱚᱱᱟ ᱜᱮᱛᱚ, ᱤᱧ ᱢᱟ ᱴᱷᱤᱠ ᱜᱤᱭᱟᱹᱧ, ᱟᱫᱚ ᱵᱮᱴᱟ ᱟᱨᱦᱚᱸ ᱢᱮᱱᱟᱭ ᱫᱚ, ᱚᱱᱟ ᱜᱮᱛᱚ ᱡᱷᱟᱢᱮᱞᱟᱧ ᱵᱩᱡᱷᱟᱹᱣᱮᱫᱼᱟ, ᱵᱮᱴᱟ ᱪᱮᱫ ᱞᱮᱠᱟᱨᱤᱧ ᱵᱟᱹᱜᱤ ᱦᱚᱴᱚ ᱟᱭᱟ? ᱮ ᱡᱷᱟᱹᱨᱤ, ᱤᱧ ᱢᱟ ᱠᱟᱴ ᱯᱟᱹᱭᱠᱟᱹᱨ ᱠᱟᱹᱱᱟᱹᱧ, ᱫᱟᱨᱮᱧ ᱦᱟᱛᱟᱣ ᱠᱟᱜ ᱢᱟᱱᱮ ᱰᱟᱹᱨ ᱦᱚᱸᱧ ᱦᱟᱛᱟᱣᱟ, ᱜᱤᱫᱽᱨᱟᱹ ᱦᱚᱸ ᱤᱫᱤ ᱛᱚᱨᱟᱭᱟ᱾ ᱵᱮᱴᱟ ᱡᱩᱫᱤᱢ ᱤᱫᱤ ᱨᱮᱵᱮᱱᱟ, ᱮᱱᱠᱷᱟᱱ ᱫᱚ ᱴᱷᱤᱠ ᱜᱮᱭᱟ ᱛᱚᱵᱮ᱾ ᱮ ᱡᱷᱟᱹᱨᱤ, ᱨᱟᱹᱥᱠᱟᱹ ᱛᱮᱢᱟ ᱪᱮᱦᱮᱞ ᱪᱮᱯᱮᱞ ᱩᱛᱟᱹᱨᱮᱱ ᱫᱚ, ᱨᱟᱹᱯᱩᱫ ᱟᱲᱮ ᱟᱦᱟᱨ ᱫᱟᱜ ᱢᱟ ᱛᱚᱸᱵᱟ ᱩᱛᱟᱹᱨᱮᱱ ᱫᱚ᱾ ᱮ ᱡᱷᱟᱹᱨᱤ, ᱚᱲᱟᱜ ᱡᱩᱫᱤ ᱥᱮᱱ ᱛᱮᱞᱟᱝ ᱥᱮᱱᱚᱜᱼᱟ ᱥᱮ, ᱟᱢ ᱫᱚ ᱠᱚᱢ ᱩᱛᱟᱹᱨ ᱤᱫᱤᱭᱟ, ᱚᱲᱟᱜ ᱠᱷᱚᱱ ᱫᱚ ᱞᱟᱜᱟ ᱰᱤᱜᱽᱞᱟᱹᱣ ᱩᱛᱟᱹᱨ ᱞᱟᱝᱟ᱾ ᱟᱫᱚ ᱟᱢ ᱜᱮ ᱛᱮᱧᱟᱝ ᱮᱢ ᱞᱟᱹᱭᱮᱫ ᱫᱚ᱾ ᱟᱫᱚᱢ ᱥᱮᱱ ᱩᱛᱟᱹᱨᱚᱜ ᱜᱮᱭᱟ? ᱟᱫᱚ ᱮ ᱡᱷᱟᱹᱨᱤ, ᱞᱟᱸᱫᱟ ᱠᱟᱛᱷᱟ ᱜᱮᱢ ᱯᱟᱹᱛᱭᱟᱹᱣᱟᱜ ᱠᱟᱱᱟ᱾ ᱛᱷᱩᱛᱤᱭᱮᱫ ᱢᱤᱭᱟᱹᱧ, ᱛᱷᱩᱛᱤ ᱜᱮ ᱱᱚᱝᱠᱟᱱᱟ᱾ ᱢᱤᱫ ᱫᱤᱱ ᱥᱚᱢᱚᱭ ᱠᱚ ᱧᱟᱢ ᱞᱮᱠᱷᱟᱱᱤᱧ ᱚᱨᱭᱟ ᱦᱚᱴᱚ ᱠᱟᱜ ᱛᱟᱢᱟ᱾ ᱚᱱᱟ ᱜᱮ ᱛᱮᱧᱟᱝ, ᱟᱞᱚᱢ ᱮᱲᱮᱧᱟ᱾ ᱮ ᱡᱷᱟᱹᱨᱤ, ᱮᱠᱫᱚᱢ ᱱᱤᱦᱟᱹᱛᱤᱧ ᱦᱤᱡᱩᱜ ᱜᱮᱭᱟ᱾ ᱦᱳᱭ ᱛᱚᱵᱮ ᱴᱷᱤᱠ ᱜᱮᱭᱟ᱾ ᱡᱷᱟᱹᱨᱤ, ᱟᱢᱟᱜ ᱠᱟᱛᱷᱟ ᱩᱭᱦᱟᱹᱨ ᱠᱟᱛᱮᱫ ᱤᱧ ᱜᱮ ᱟᱹᱰᱤ ᱫᱩᱠᱤᱧ ᱵᱩᱡᱷᱟᱹᱣ ᱠᱮᱜᱼᱟ᱾ ᱱᱚᱜᱼᱚᱭ ᱵᱟᱨᱥᱤᱧ ᱜᱟᱱ ᱥᱟᱦᱮᱫ ᱜᱚᱲᱚ ᱞᱮᱠᱟᱱ ᱠᱷᱚᱨᱪᱟᱧ ᱮᱢᱟᱢ ᱠᱟᱱᱟ᱾ ᱛᱚᱵᱮ ᱟᱢᱟᱜ ᱠᱩᱥᱤ ᱛᱮᱢ ᱤᱢᱟᱹᱧ ᱠᱟᱱ ᱠᱷᱟᱱᱤᱧ ᱦᱟᱛᱟᱣ ᱠᱟᱜᱼᱟ᱾ ᱤᱧ ᱫᱟᱹᱭᱮ ᱵᱟᱲᱟᱭ ᱞᱮᱠᱷᱟᱱ ᱯᱟᱥᱮᱡ ᱮᱜᱮᱨ ᱮᱢᱟᱱ ᱢᱮᱭᱟᱭ, ᱵᱟᱝᱠᱷᱟᱱ ᱟᱹᱰᱤ ᱡᱳᱨᱮ ᱨᱟᱹᱜᱤᱭᱟᱹᱧᱟ᱾ ᱵᱟᱝᱟ ᱡᱷᱟᱹᱨᱤ, ᱱᱚᱣᱟ ᱫᱚ ᱩᱠᱩ ᱠᱟᱛᱷᱟ ᱫᱚ ᱵᱟᱝ ᱠᱟᱱᱟ᱾ ᱤᱧ ᱚᱲᱟᱜ ᱤᱧ ᱪᱟᱞᱟᱣ ᱞᱮᱱᱠᱷᱟᱱ ᱡᱚᱛᱚ ᱠᱟᱛᱷᱟᱧ ᱞᱟᱹᱭᱟ ᱱᱟᱦᱟᱜ᱾ ᱴᱷᱤᱠ ᱜᱮᱭᱟ, ᱛᱚᱵᱮ ᱢᱤᱫ ᱫᱤᱱ ᱦᱤᱡᱩᱜ ᱢᱮ᱾ ᱦᱳᱭ ᱡᱷᱟᱹᱨᱤ, ᱢᱤᱫ ᱫᱤᱱ ᱥᱚᱢᱚᱭ ᱠᱚ ᱧᱟᱢ ᱞᱮᱠᱷᱟᱱᱤᱧ ᱦᱤᱡᱩᱜᱼᱟ᱾ ᱦᱮᱸ᱾ ᱡᱷᱟᱹᱨᱤ, ᱴᱷᱤᱠ ᱜᱮᱭᱟ, ᱟᱹᱰᱤ ᱜᱷᱟᱹᱲᱤᱡ ᱞᱟᱝ ᱛᱷᱩᱛᱤ ᱠᱮᱜᱼᱟ᱾ ᱛᱷᱩᱛᱤ ᱫᱚ ᱱᱚᱝᱠᱟᱱ ᱜᱮᱭᱟ᱾ ᱟᱨ ᱤᱧ ᱦᱚᱸ ᱪᱷᱩᱴᱠᱤ ᱫᱚ ᱵᱟᱹᱧ ᱤᱫᱤ ᱢᱮᱭᱟ᱾ ᱤᱧ ᱨᱮᱱ ᱞᱮᱵᱟᱨ ᱠᱚ ᱮᱱᱟᱝ ᱠᱷᱚᱱ ᱦᱟᱱᱟ ᱞᱟᱴᱟ ᱨᱮᱠᱚ ᱠᱟᱹᱢᱤ ᱠᱟᱱᱟ, ᱚᱠᱟ ᱠᱚ ᱫᱟᱨᱮ ᱠᱚ ᱯᱟᱪᱮᱫ ᱪᱚᱠᱚ ᱜᱮᱫᱮᱜᱼᱟ᱾ ᱴᱷᱤᱠ ᱜᱮᱭᱟ ᱡᱷᱟᱹᱨᱤ, ᱤᱧ ᱩᱴᱷᱟᱹᱣ ᱮᱱᱟ᱾ ᱟᱨ ᱜᱤᱫᱽᱨᱟᱹ ᱛᱟᱢᱮ ᱦᱩᱰᱤᱧ ᱜᱮᱭᱟᱭ, ᱜᱤᱫᱽᱨᱟᱹ ᱧᱮᱞ ᱛᱮᱜᱮ ᱛᱟᱦᱮᱱ ᱢᱮ᱾ ᱚᱠᱟ ᱨᱮᱦᱚᱸ ᱟᱞᱚᱢ ᱡᱟᱶᱟᱭᱚᱜᱼᱟ, ᱟᱨ ᱵᱟᱝᱠᱷᱟᱱ ᱟᱹᱰᱤ ᱟᱞᱟᱝ ᱜᱩᱰᱟᱹᱣ ᱢᱮᱭᱟ᱾ ᱚᱠᱟ ᱥᱮᱫ ᱪᱟᱞᱟᱣᱮᱱᱟ ᱩᱱᱤ ᱜᱤᱫᱽᱨᱟᱹ ᱫᱚ? ᱥᱠᱩᱞ ᱴᱟᱭᱤᱢ ᱨᱮ ᱵᱟᱝ ᱫᱚ᱾ ᱮ ᱵᱮᱴᱟ, ᱵᱮᱴᱟ, ᱮ ᱵᱮᱴᱟ, ᱚᱠᱟ ᱥᱮᱫ ᱮᱢ ᱪᱟᱞᱟᱣᱮᱱᱟ? ᱵᱮᱴᱟ ᱥᱚᱱᱚᱛ? ᱦᱤᱡᱩᱜ ᱢᱮ ᱞᱚᱜᱚᱱ ᱫᱮᱞᱟ᱾ ᱥᱚᱱᱟ, ᱦᱤᱡᱩᱜ ᱢᱮ᱾ ᱫᱮᱞᱟ, ᱵᱟᱹᱧ ᱫᱟᱞ ᱢᱮᱭᱟ᱾ ᱦᱤᱡᱩᱜ ᱢᱮ ᱫᱮᱞᱟ, ᱵᱟᱹᱧ ᱫᱟᱞ ᱢᱮᱭᱟ᱾ ᱦᱤᱡᱩᱜ ᱢᱮ ᱫᱮᱞᱟ᱾ No, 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 no. ᱤᱧ ᱫᱚ ᱵᱟᱹᱧ ᱪᱟᱞᱟᱜᱼᱟ, ᱵᱮᱜᱽ ᱠᱚ ᱚᱲᱮᱡ ᱠᱟᱱ ᱛᱤᱧᱟ᱾ ᱦᱚᱞᱟ ᱢᱟᱦᱫᱮᱨ ᱜᱤᱧ ᱠᱤᱨᱤᱧ ᱟᱠᱟᱫ ᱢᱮᱭᱟ, ᱪᱤᱠᱟᱹᱛᱮ ᱵᱮᱜᱽ ᱛᱟᱢ ᱫᱚ ᱚᱲᱮᱡ ᱜᱚᱫ ᱮᱱᱟ ᱩᱱᱟᱹᱜ ᱞᱚᱜᱚᱱ? ᱥᱠᱩᱞ ᱨᱮ ᱚᱠᱚᱭ ᱪᱚ ᱠᱚ ᱚᱲᱮᱡ ᱠᱟᱜ ᱛᱤᱧᱟ ᱵᱞᱮᱰ ᱛᱮ᱾ ᱪᱚ, ᱪᱚ, ᱪᱟᱞᱟᱜ ᱢᱮᱜᱮ, ᱪᱚᱞᱚ, ᱪᱚᱞᱚ, ᱚᱱᱟ ᱠᱚ ᱪᱚ, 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 ᱪᱚ᱾ No, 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 no. ᱤᱧ ᱫᱚ ᱵᱟᱝ᱾ ᱪᱚ, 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 ᱪᱚ᱾ ᱪᱚ, ᱪᱚ, ᱜᱟᱯᱟ ᱠᱤᱨᱤᱧ ᱟᱢᱟ ᱱᱟᱦᱟᱜ, ᱪᱚ, ᱪᱚ᱾ ᱦᱳᱭ, ᱠᱤᱨᱤᱧ ᱟᱢᱟᱹᱧ, ᱪᱚ, ᱜᱟᱯᱟ᱾ ᱯᱩᱭᱥᱟᱹ ᱜᱮᱛᱟᱢ ᱵᱟᱹᱪᱩᱜᱼᱟ, ᱪᱮᱫ ᱛᱮᱢ ᱠᱤᱨᱤᱧᱟ? ᱯᱩᱭᱥᱟᱹ ᱠᱤᱨᱤᱧ ᱟᱢᱟᱹᱧ ᱛᱚ ᱤᱧ᱾ ᱯᱩᱭᱥᱟᱹ ᱜᱮᱛᱟᱢ ᱵᱟᱹᱪᱩᱜᱼᱟ᱾ ᱦᱮᱱᱟᱜᱼᱟ ᱯᱩᱭᱥᱟᱹ, ᱢᱤᱫᱴᱮᱡ ᱯᱮᱲᱟ ᱦᱚᱲᱮ ᱮᱢ ᱟᱠᱟᱫᱤᱧᱟ᱾ ᱚᱠᱟ ᱨᱮ ᱪᱤᱞᱤ ᱯᱮᱲᱟ? ᱟᱵᱚ ᱚᱲᱟᱜ ᱯᱮᱲᱟ ᱜᱮ ᱵᱟᱠᱚ ᱦᱮᱡ ᱟᱠᱟᱱᱟ᱾ ᱟᱨ ᱢᱟᱨᱟᱝᱵᱟ ᱦᱚᱲᱮ ᱮᱢ ᱟᱠᱟᱫᱤᱧᱟ, ᱦᱟᱱᱮ ᱪᱟᱞᱟᱣ ᱞᱮᱱ ᱫᱩᱧ ᱰᱤᱞᱟᱨ ᱯᱚᱧᱪᱤᱝ᱾ ᱩᱱᱠᱩ ᱠᱚ ᱠᱩᱢᱵᱽᱲᱩ ᱠᱟᱜ ᱤᱧ ᱫᱚ, ᱚᱱᱟ ᱛᱮ ᱟᱞᱚᱢ ᱵᱟᱝᱟ, ᱩᱱᱤ ᱢᱟᱨᱟᱝᱵᱟᱭ ᱮᱢ ᱟᱠᱟᱫᱤᱧᱟ, ᱚᱱᱟ ᱯᱩᱭᱥᱟᱹ ᱛᱤᱧ ᱠᱤᱨᱤᱧ ᱟᱢᱟ ᱱᱟᱦᱟᱜ᱾ ᱚᱠᱟ ᱨᱮ ᱪᱤᱞᱤ ᱢᱟᱨᱟᱝᱵᱟ? ᱤᱧ ᱫᱚ ᱧᱮᱞ ᱜᱮ ᱵᱟᱹᱧ ᱧᱮᱞ ᱠᱟᱜ ᱠᱚᱣᱟ᱾ ᱯᱮᱲᱟ ᱦᱚᱲ ᱠᱟᱱ ᱜᱮᱭᱟᱭ ᱩᱱᱤ ᱫᱚ, ᱟᱢ ᱢᱟᱨᱟᱝᱵᱟ᱾ ᱦᱮᱸ, ᱤᱧ ᱫᱚ ᱦᱟᱱᱮ ᱡᱚᱢ ᱥᱤᱢ ᱵᱚᱱ ᱥᱮᱱ ᱞᱮᱱ ᱫᱚ, ᱮᱜ ᱯᱚᱴᱚᱢ ᱟᱫᱮ ᱫᱚᱢ᱾ ᱩᱱᱤ ᱟᱢ ᱢᱟᱨᱟᱝᱵᱟ᱾ ᱤᱧ ᱫᱚ ᱵᱟᱹᱧ ᱪᱟᱞᱟᱜ᱾ ᱪᱚ, ᱪᱟᱞᱟᱜ ᱢᱮᱜᱮ᱾ ᱪᱚ, ᱪᱟᱞᱟᱜ, ᱵᱟᱹᱧ ᱪᱟᱞᱟᱜ᱾ ᱤᱧ ᱫᱚ ᱵᱟᱹᱧ ᱪᱟᱞᱟᱜ᱾ ᱦᱮᱵᱤᱧ ᱢᱮ, ᱵᱟᱠᱷᱟᱱ ᱫᱚ ᱵᱟᱹᱧ ᱪᱟᱞᱟᱜ᱾ ᱦᱮᱸ?